ᱚᱲᱟᱜ ᱛᱮ ᱵᱚᱞᱚ ᱥᱮᱴᱮᱨ ᱟᱠᱟᱱᱟᱞᱮ, ᱦᱮᱡ ᱵᱚᱞᱚ ᱦᱩᱭ ᱟᱠᱟᱱᱟᱞᱮ᱾ ᱮᱠᱪᱩᱭᱮᱞᱤ ᱢᱟᱱᱮ ᱱᱚᱣᱟ ᱦᱩᱲᱦᱟᱲ ᱵᱷᱤᱲ ᱨᱮᱫᱚ ᱟᱫᱚ ᱵᱮᱥ ᱞᱮᱠᱟ ᱵᱟᱞᱮ ᱫᱮᱠᱷᱟ ᱫᱟᱲᱮᱭᱟᱜ ᱠᱟᱱᱟᱞᱮ ᱪᱮᱫ ᱦᱩᱭᱩᱜ ᱠᱟᱱᱟ᱾ ᱟᱨ ᱱᱚᱰᱮ ᱱᱩᱠᱤᱱ ᱧᱮᱞ ᱠᱤᱱ ᱯᱮ, ᱩᱱᱠᱤᱱ ᱜᱮ ᱵᱮᱥᱛᱚ ᱜᱮᱭᱟ ᱠᱤᱱ᱾ अरे टूट जाएगा। ᱱᱩᱭ ᱦᱚᱸ ᱚᱲᱟᱜ ᱥᱠᱩᱞ ᱠᱷᱚᱱ ᱟᱹᱜᱩ ᱠᱟᱫᱮᱭᱟ ᱠᱚ ᱢᱤᱫ ᱫᱤᱱ ᱞᱟᱹᱜᱤᱫ, ᱢᱤᱫ ᱫᱤᱱ, 1 ᱜᱷᱚᱱᱴᱟ ᱞᱟᱹᱜᱤᱫ᱾ ᱜᱟᱯᱟ ᱯᱚᱨᱤᱠᱠᱷᱟ ᱢᱮᱱᱟᱜ ᱛᱟᱭᱟ᱾ क्या हुआ? Half yearly. ᱟᱪᱪᱷᱟ, ᱟᱪᱪᱷᱟ᱾ ᱦᱮᱸ? Half yearly. Half yearly? ᱟᱪᱪᱷᱟ, ᱵᱮᱥ ᱞᱮᱠᱟ ᱮᱢ ᱢᱮ᱾ ᱟᱨ ᱦᱮᱸ, ᱪᱚᱞᱚ, ᱥᱩᱴᱤᱝ, ᱮᱠᱥᱚᱱ᱾ ᱭᱮ ᱵᱟᱵᱟ, ᱵᱷᱮᱨᱤ ᱜᱩᱰ᱾ ᱦᱮᱸ, ᱠᱮᱢᱮᱨᱟ, ᱮᱠᱥᱚᱱ᱾ ᱟᱨ ᱱᱚᱛᱮ ᱨᱮᱫᱚ ᱠᱟᱹᱢᱤ ᱠᱚ ᱪᱟᱹᱞᱩ ᱟᱠᱟᱱᱟ ᱱᱟᱦᱟᱜ᱾ ᱦᱟᱱᱛᱮ ᱨᱮ ᱦᱟᱺᱰᱤ ᱧᱩ ᱪᱷᱩᱴᱟᱹᱣ ᱠᱟᱱᱟ ᱠᱚ᱾ ᱟᱣ, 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 ᱟᱣ᱾ क्या हुआ? ᱮᱠᱥᱚᱱ᱾ ᱚᱠᱟᱭᱮᱱᱟ ᱫᱤᱫᱤ? ଫଟୋ ଉଠେଇ ଦେଉଛି। ନା, ନା। ᱵᱮᱥ ᱞᱮᱠᱟ ᱧᱮᱞ ᱴᱷᱤᱠᱟᱹ ᱠᱟᱭ ᱯᱮ, ᱱᱩᱭ ᱫᱚ ᱪᱮᱫᱠᱟ ᱦᱩᱭᱩᱜᱼᱟ? ᱤᱧ ᱥᱟᱹᱜᱟᱹᱭ ᱛᱮᱫᱚ ᱢᱟᱨᱟᱝ ᱦᱤᱞᱤ ᱦᱩᱭᱩᱜ ᱛᱤᱧᱟᱭ᱾ ᱟᱨ ᱢᱟᱨᱟᱝ ᱟᱭᱳ ᱛᱟᱭ᱾ ᱟᱢ ᱦᱚᱸ ᱪᱟᱞᱟᱜ ᱢᱮᱥᱮ᱾ ᱮ ᱦᱟᱛᱚᱢ, ᱦᱟᱛᱚᱢ, ᱱᱚᱰᱮ ᱞᱟᱹᱭᱟ ᱠᱚ, ᱱᱚᱰᱮ ᱪᱮᱫ ᱠᱚ ᱵᱟᱝ? ᱠᱚᱭᱚᱜ ᱢᱮ᱾ ᱱᱚᱰᱮ ᱞᱟᱹᱭᱟᱭ ᱢᱮ᱾ ଟିକେ ଟିକେ ଖାଲି ଛୁଅଁ। ଖାଲି ଟିକେ ଟିକେ। ଟିକେ ଟିକେ। ବାସ୍, ବାସ୍। ᱵᱟᱝ ᱞᱚᱞᱚ ᱠᱟᱱᱟ᱾ କିଛି କରିବନି। ସେମାନେ ଛିଡି ଦେଇଥିବେ। ᱠᱷᱚᱨᱟ, ᱠᱷᱚᱨᱟ᱾ ᱩᱢᱩᱞᱮᱢ ᱵᱟᱹᱵᱩ᱾ ᱦᱳᱭ, ᱚᱱᱠᱟ, ᱦᱳᱭ, ᱠᱷᱚᱨᱟ ᱢᱩᱦᱚ ᱫᱚ ᱞᱮ᱾ ᱵᱷᱚᱞ ᱠᱤ ᱯᱷᱩᱸᱠᱤᱵᱩ? ᱚᱠᱟᱨ ᱵᱚᱪᱩ, ᱚᱞᱨᱮᱰᱤ ᱩᱱᱤ ᱟᱸᱡᱚᱢ ᱧᱟᱢᱮᱜᱼᱟᱭ᱾ ᱤᱱᱟᱹᱝ ᱦᱚᱸ ᱠᱟᱹᱞᱤ ᱫᱚ ᱵᱟᱝ ᱠᱟᱱᱟᱭ᱾ ᱚᱦᱚᱧ ᱵᱟᱲᱟᱭᱟ᱾ ᱮᱱᱠᱷᱟᱱ ᱟᱞᱚᱢ ᱨᱚᱦᱮᱫ ᱞᱮᱭᱟ ᱟᱞᱮ ᱠᱚ᱾ ᱟᱸᱡᱚᱢ ᱴᱷᱤᱠᱟᱹ ᱟᱠᱟᱫ ᱠᱚ ᱨᱟᱜ᱾ ᱠᱟᱹᱞᱤ ᱟᱞᱜᱟ, ᱰᱟᱠᱛᱚᱨ ᱟᱞᱜᱟ᱾ ᱫᱟᱜ ᱫᱩᱞ ᱵᱩᱲᱦᱤ ᱫᱚ ᱚᱱᱟ ᱟᱯᱮ ᱪᱷᱩᱛᱠᱟ ᱠᱟᱴᱟᱭ ᱯᱮ ᱥᱮ ᱰᱟᱠᱛᱚᱨ ᱵᱮᱱᱟᱜ ᱠᱟᱱᱟ ᱯᱮ? ᱳ ᱢᱟ, ᱢᱟ᱾ ᱳ ᱢᱟ᱾ ᱪᱚᱨᱚᱠ ᱜᱮ ᱨᱟᱜ ᱜᱮ᱾ ᱨᱟᱞᱟ ᱢᱟᱥᱟ ᱯᱷᱟᱨᱪᱟ ᱯᱷᱟᱨᱪᱟ᱾ ᱮᱨᱚᱠᱚᱢ ᱠᱷᱟᱹᱞᱤ ᱴᱤᱠᱟᱹ ᱴᱤᱠᱟᱹ᱾ ᱛᱟᱠᱚ ᱥᱮ ᱥᱚᱵᱩ ᱦᱚᱲ ᱫᱤᱱ ᱜᱮ ᱮᱵᱟᱨ ᱠᱚ ᱠᱚᱨᱚ, ᱚᱱᱟ ᱥᱮ ᱮᱵᱟᱨ ᱠᱚ ᱥᱟᱥᱟᱝ ᱠᱟᱹᱴᱤᱡ᱾ ᱥᱟᱥᱟᱝ ᱠᱚ ᱢᱟᱱᱟ ᱜᱮᱭᱟ, ᱟᱢ ᱪᱤᱠᱟᱹ? ᱦᱮᱸ, ᱥᱮᱨᱚᱠᱚᱢ ᱠᱷᱟᱹᱞᱤ ᱠᱟᱹᱴᱤᱡ᱾ ᱠᱷᱟᱹᱞᱤ ᱱᱟ ᱠᱚ ᱮᱢ ᱥᱮ, ᱵᱟᱥ, ᱵᱟᱥ, ᱥᱮ ᱠᱟᱛᱷᱟ ᱵᱚᱱᱟ᱾ ᱡᱟᱹᱛᱤ ᱠᱚᱨᱮ᱾ ᱡᱟᱹᱛᱤ ᱠᱚᱛᱮ ᱨᱮ, ᱡᱟᱹᱛᱤ, ᱡᱟᱹᱛᱤ, ᱡᱟᱹᱛᱤ ᱫᱚ ᱟᱵᱚ ᱨᱮ ᱦᱮᱡ ᱟᱠᱟᱱᱟ᱾ ᱚᱱᱟ ᱛᱮᱵᱚ ᱡᱟᱹᱛᱤᱜᱼᱟ ᱥᱮ? ᱡᱟᱹᱛᱤ ᱠᱟᱱᱟ ᱵᱚᱱ ᱥᱮ? ᱚᱱᱟ ᱠᱟᱛᱷᱟ ᱚᱠᱚᱭ ᱵᱟᱲᱟᱭᱟ ᱵᱤᱱ? ᱟᱵᱚ ᱫᱚ ᱥᱮᱫᱟᱭ ᱦᱚᱲ ᱢᱮᱱᱛᱮ᱾ ᱵᱚ ᱞᱟᱹᱭ ᱫᱟᱲᱮᱭᱟᱜᱼᱟ᱾ ᱚᱱᱟ ᱦᱚᱲ ᱫᱚ ᱵᱟᱠᱚ ᱞᱟᱹᱭ ᱫᱟᱲᱮᱭᱟᱜᱼᱟ᱾ ᱵᱟᱠᱷᱟᱱ ᱪᱮᱫᱟᱜ ᱠᱚ ᱞᱟᱹᱭᱟ? ᱵᱟᱝ᱾ ᱡᱟᱹᱛᱤᱜ ᱟᱵᱚᱱ ᱯᱩᱨᱟᱹ, ᱛᱮᱦᱮᱧ ᱨᱮᱵᱚ ᱡᱟᱹᱛᱤᱜ ᱠᱟᱱᱟ᱾ ᱚᱠᱟ ᱢᱩᱞᱩᱠ ᱨᱮᱱ ᱪᱚ, ᱚᱠᱟ ᱫᱤᱥᱚᱢ ᱨᱮᱱ? ᱚᱠᱟ ᱠᱚᱸᱰᱨᱟᱭᱤᱡ ᱪᱚ, ᱦᱟᱹᱲᱭᱟᱹᱭᱤᱡ ᱪᱚ, ᱯᱟᱴᱷᱟᱱᱤᱡ ᱪᱚ, ᱠᱷᱩᱨᱜᱟᱭᱤᱡ ᱪᱚ᱾ ᱟᱵᱚ ᱚᱲᱟᱜ ᱨᱮ ᱵᱚᱞᱚ᱾ ᱟᱵᱚ ᱚᱲᱟᱜ ᱨᱮ ᱵᱚᱞᱚ ᱟᱠᱟᱱᱟ, ᱟᱵᱚ ᱚᱲᱟᱜ ᱨᱮ ᱡᱚᱱᱢᱚᱭ ᱧᱟᱢ ᱠᱮᱫᱟ᱾ ᱩᱱᱤ ᱵᱚ ᱛᱮᱦᱮᱧ ᱵᱚ ᱡᱟᱹᱛᱤ ᱛᱟᱞᱟᱭᱮ ᱠᱟᱱᱟ᱾ ᱱᱚᱣᱟ ᱠᱟᱛᱷᱟ ᱚᱠᱚᱭ ᱞᱟᱹᱭ ᱫᱟᱲᱮᱭᱟᱜᱼᱟ? ᱠᱮᱵᱚᱞ ᱵᱚᱠᱚ ᱢᱟᱞᱮ᱾ हेलो। जाएंगे, जाएंगे, नहाने जाएंगे, नहाने, आ जाओ, आ जाओ, आ जाओ। ᱯᱩᱨᱟᱹ ᱫᱚ ᱤᱧ ᱜᱮ ᱵᱞᱚᱜᱤᱝ ᱤᱧ ᱯᱩᱨᱟᱹ᱾ ᱞᱟᱹᱭ ᱢᱮ᱾ ᱪᱮᱫ ᱞᱟᱹᱭ? ᱱᱤᱛᱚᱜ ᱫᱚ ᱩᱢ ᱪᱟᱞᱟᱜ ᱠᱟᱱᱟᱞᱮ᱾ ᱱᱤᱛᱚᱜ ᱫᱚ ᱪᱟᱞᱟᱜ ᱠᱟᱱᱟᱞᱮ ᱩᱢ ᱞᱟᱹᱜᱤᱫ ᱱᱟᱦᱟᱜ᱾ ᱟᱨ ᱤᱧ ᱦᱚᱸ ᱢᱟ ᱛᱤᱥ ᱦᱚᱸ ᱵᱟᱝ ᱮᱠᱥᱯᱤᱨᱤᱭᱮᱱᱥ ᱟᱠᱟᱫ, ᱱᱚᱜᱼᱚᱭ ᱯᱷᱟᱥᱴ ᱴᱟᱭᱤᱢ ᱮᱠᱥᱯᱤᱨᱤᱭᱮᱱᱥ ᱤᱧ, ᱵᱟᱵᱟ ᱯᱚᱨᱮ ᱜᱮ ᱮᱠᱥᱯᱤᱨᱤᱭᱮᱱᱥ ᱤᱧ᱾ ᱱᱚᱜᱼᱚᱭ ᱥᱩᱱᱩᱢ ᱠᱚ ᱮᱢᱟ ᱠᱟᱫᱤᱧᱟ ᱠᱚ, ᱪᱟᱞᱟᱣ ᱠᱟᱛᱮ ᱚᱸᱰᱮ ᱛᱩᱯᱩᱱᱟᱞᱮ ᱥᱮ ᱪᱮᱫ᱾ ᱟᱭᱟ᱾ ᱪᱮᱫ ᱮᱢ ᱠᱟᱜ ᱢᱮᱭᱟ ᱠᱟᱱᱟᱭ? ᱟᱪᱪᱷᱟ ᱵᱟᱵᱟ᱾ आ जाओ, आ जाओ, ड्रेस खोलेंगे। ତାକୁ କହୁଛି, ଦେଖ, ଦେଖ, ସେଠି ଦେଖ। ରାମକୁ ପୂଜା ହଉଛି, ରାମ, ରାମ, ରାମ। ପୂଜା ହେଲେ ଗାଧିବା। मछली, मछली। ᱦᱳᱭ। ए, मछली, मछली, मछली। जल्दी, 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 जल्दी। मछली, मछली। उधर देखो, उधर देखो, छोटा छोटा मछली, उधर, उधर। देखो, उधर छोटा छोटा मछली देखो। ଏ ମାମା ବାଡ଼ି ଆଣି, ମାମା ବାଡ଼ି ଆଣି। ଏ ମାମା ବାଡ଼ି ଆଣି, ବାଡ଼ି ଆଣି, ମାମା ବାଡ଼ି ଆଣି। ବାଡ଼ି ଆଣି। चलो, चलो, ᱛᱮᱨᱚ, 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 ᱛᱮᱨᱚ᱾ ᱟᱢ ᱱᱚᱣᱟ ᱞᱮᱠᱟ ᱥᱟᱵ ᱢᱮ᱾ ᱵᱟᱭ ᱫᱩᱲᱩᱵᱼᱟ ᱯᱟᱨᱟ᱾ ᱵᱟᱭ ᱫᱩᱲᱩᱵᱼᱟ᱾ ᱦᱮᱸ, ᱥᱟᱵ ᱠᱟᱛᱮ᱾ ᱛᱩᱞ ᱧᱚᱜ, ᱩᱥᱩᱞ ᱧᱚᱜ ᱟᱹᱜᱩᱭ ᱢᱮᱥᱮ᱾ ᱟᱨ ᱟᱲᱟᱜ ᱤᱧ ᱯᱩᱨᱟᱹ? ᱛᱩᱞ ᱦᱩᱭᱩᱜᱼᱟ ᱥᱮ? ᱟᱡᱟᱜ ᱵᱚᱦᱚᱜ ᱥᱮ᱾ ᱪᱮᱭᱟᱨ ᱟᱹᱜᱩᱭ ᱢᱮ, ᱪᱮᱭᱟᱨ ᱟᱹᱜᱩᱭ ᱢᱮ, ᱦᱳᱭ᱾ ᱪᱮᱭᱟᱨ ᱠᱤᱪᱷᱩ ᱚᱪᱷᱮ, ᱪᱮᱭᱟᱨ ᱚᱪᱷᱮ᱾ ᱵᱚᱦᱚᱜ ᱞᱟᱛᱟᱨ ᱨᱮ ᱦᱩᱭᱩᱜᱼᱟ᱾ ᱦᱳᱭ, ᱟᱡᱟᱜ ᱞᱟᱛᱟᱨ ᱨᱮ, ᱵᱚᱦᱚᱜ ᱞᱟᱛᱟᱨ ᱨᱮ ᱫᱚᱦᱚᱭ ᱢᱮ᱾ ᱪᱮᱭᱟᱨ ᱚᱪᱷᱮ᱾ ᱢᱤᱫᱴᱟᱝ ᱵᱟᱹᱴᱤ ᱨᱮ ᱵᱮᱨᱮᱞ ᱫᱟᱜ ᱫᱚ᱾ ᱫᱮ, ᱟᱢ ᱪᱮᱫ ᱠᱚ କିସ କରିବ କୁହ, ମତେ ଟିକେ ସେଇଟା, ମାନେ ᱪᱮᱫ ᱪᱤᱠᱟᱹᱭᱟᱯᱮ ᱚᱱᱟᱜᱮ ᱞᱟᱹᱭ᱾ ଏ ପାଣିଟା ଖାଅ। ଏଟା ଛାଡ଼ି, ଛାଡ଼ି ଦେ। ᱫᱟᱜ ᱥᱮᱫ ᱠᱷᱟᱱ ᱱᱚᱝᱠᱟᱭᱟᱢ, ᱱᱚᱝᱠᱟ ᱡᱚᱫᱟᱢ, ᱦᱳᱭ᱾ ᱥᱮᱴᱟ ᱢᱟᱲᱟᱝ ᱦᱟᱺᱰᱤ ᱠᱤᱱ ᱧᱩ ᱞᱮᱜᱮ᱾ ᱦᱟᱺᱰᱤ ᱟᱜᱮ ᱮᱢᱟᱭ ᱢᱮ ᱱᱟᱦᱟᱜ, ᱦᱳᱭ᱾ ᱦᱟᱺᱰᱤ ᱮᱢᱟᱭ ᱢᱮ᱾ ᱦᱳᱭ᱾ ᱟᱜᱮ ସେଟାକୁ ଛାଟିବୁ ଉପରେ। ଆଗେ ହାଣ୍ଡିଆ ପୂଜା କର। ଘର ହେଇଛି ଯେ। ᱵᱷᱩᱜᱟᱹᱜ ᱢᱮ᱾ ᱦᱮᱸ᱾ ᱦᱟᱯᱮ᱾ ᱦᱮᱸ᱾ ᱟᱯᱮ? ᱦᱳᱭ᱾ ᱵᱟᱥ᱾ ᱞᱟᱹᱭᱟ ᱯᱮ ᱛᱚ ᱩᱱᱤ ᱟᱨ ᱠᱚᱨᱟᱭᱟᱭ᱾ ᱩᱱᱤ, ହଁ, ବାସ୍, ହେଇ ଜରଇନା, ହେଇ ଜରଇନା, ହଁ, ବାସ୍। ଛାଟ, ସେଇଭଳିଆ। ଆଉ କ'ଣ କରିବା, ଆମର ତ ଚାଳ ନାହିଁ ଆଉ। ୟାକୁ ନିଶା ହେଇଗଲା। ଖାଲି ପାଣି। ବାସ୍। ପଡ଼ିଲା ନା? ହଁ। ଛିଞ୍ଚି ଦଉଛୁ। ᱟᱛᱟᱝ ᱢᱮ, ᱦᱳᱭ᱾ ᱧᱮᱞ ᱢᱮ ᱵᱚᱦᱚᱜ ᱨᱮ᱾ ᱟᱨ ᱢᱤᱫ ᱡᱟᱭᱜᱟ, ᱦᱮᱸ, ᱦᱮᱸ, ᱢᱟᱨᱩ᱾ ᱦᱮᱸ᱾ ᱟᱨ ᱢᱤᱫ ᱡᱟᱭᱜᱟ᱾ ହଁ। ଏତିକି କରିବା ପାଇଁ ତାଙ୍କୁ 10 ଲୋକ ଲାଗିଛନ୍ତି। ତୁମେ ଆସିବ, ମାମା ସାଙ୍ଗରେ ଆସିବ, ହେଲା? DSLR ଦବା କରା। ନମ କର, ହଁ, ନମ କର, ନମ କର। ନମ, ନମ। ᱤᱧ ᱧᱮᱞ ᱠᱮᱫᱮᱭᱟ ᱥᱮ? ᱦᱟᱛᱚᱢ, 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 ᱦᱟᱛᱚᱢ᱾ ସିଏ ତ ଖାଉଛି ଯେ। ଯାଅ, ଯାଅ, ଏ ମମି ଡାକୁଛି। ଏ ସ୍କୁଟି ରାୟ ତମର ରେଡ୍ କାର୍, ରେଡ୍ କାର୍ ଯିବ, ରେଡ୍ କାର୍। ରେଡ୍ କାର୍, ଇଏ ᱩᱱᱤ ᱫᱚ ଚାଲିବନି। ଏ ଡ୍ରାଇଭରଟା ଜାଣେନି। ᱚᱠᱟᱭ ᱟᱡ ᱟᱭᱳ ᱚᱠᱟᱭ? ᱟᱢ ᱫᱚ ᱟᱹᱜᱩᱭᱟᱢ, ᱤᱫᱤ ᱫᱚ ᱵᱟᱢ ᱫᱟᱲᱮᱭᱟᱜᱼᱟ᱾ ଚାଲ, ମୁଁ ବି ଯାଉଛି, ଚାଲ, ମୁଁ ବି ଯାଉଛି, ମୁଁ ବି ଯାଉଛି, ଚାଲ, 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 ଓହ୍ଲ, ଓହ୍ଲ। ସେ ମତେ ଛାଡ଼ିବନି। ମୁଁ ଚୁପି ଚୁପି ତାର ପଳେଇବି। ᱮᱵᱩ ᱵᱟᱢ ᱟᱹᱜᱩ ᱟᱠᱟᱫ ᱵᱩᱰᱷᱤᱭᱟ ᱢᱳᱵᱟᱭᱤᱞ? ᱨᱩᱫᱨᱚ ᱦᱤᱡᱩᱜᱼᱟ ᱱᱟ ᱵᱚᱛᱚᱨ ᱛᱮ᱾ ଏ ଛୁଆ ଯା, ଯା, ଯା ଶୀଘ୍ର। ତାପରେ ତାକୁ ଲୁଚିକି ଆମେ ପଳେଇ ଯାଉ। ସେ ମତେ ଛାଡୁନି। ᱛᱚ ᱧᱮᱞ ᱠᱮᱜᱼᱟ ᱯᱮ, ᱚᱲᱟᱜ ᱠᱷᱚᱱ ᱨᱩᱣᱟᱹᱲ ᱦᱩᱭᱱᱟᱞᱤᱧ ᱱᱟᱦᱟᱜ, ᱟᱨ ᱧᱮᱞ ᱞᱮᱜᱼᱟ ᱯᱮ ᱪᱮᱠᱟ ᱥᱟᱡᱽ ᱥᱟᱯᱲᱟᱣ ᱠᱟᱛᱮ ᱥᱮᱱ ᱞᱮᱱ ᱛᱟᱦᱮᱱᱟᱞᱤᱧ᱾ ᱱᱩᱭ ᱢᱟ ᱛᱟᱣ ᱜᱮᱴᱟᱯ ᱨᱮ ᱢᱮᱱᱟᱭ, ᱤᱧᱟᱹᱜ ᱚᱵᱚᱥᱛᱷᱟ ᱮᱠᱫᱚᱢ ᱴᱷᱤᱠ ᱴᱷᱟᱠ ᱵᱟᱹᱱᱩᱜᱼᱟ᱾ ᱤᱧ ᱢᱟ ᱢᱤᱫᱴᱟᱝ ᱫᱚᱛᱚ ᱜᱮ ᱢᱮᱱᱟᱜ ᱛᱤᱧᱟ, ᱛᱚ ᱚᱱᱟ ᱛᱮᱜᱮ ᱦᱮᱡ ᱦᱩᱭᱩᱜ ᱛᱤᱧᱟ᱾ ᱟᱨ ᱮᱢᱚᱱ ᱞᱮᱴ ᱮᱱᱟ ᱡᱮ ᱚᱱᱟ ᱴᱟᱭᱤᱢ ᱨᱮ ᱢᱟᱱᱮ ᱞᱩᱜᱽᱲᱤ ᱯᱟᱞᱟᱴ ᱨᱮᱱᱟᱜ ᱚᱠᱛᱚ ᱦᱚᱸ ᱵᱟᱝ ᱛᱟᱦᱮᱸ ᱞᱮᱱᱟ᱾ ᱛᱚ ᱚᱠᱟ ᱞᱮᱠᱟ ᱚᱵᱚᱥᱛᱷᱟ ᱨᱮ ᱛᱟᱦᱮᱸ ᱞᱮᱱᱟᱹᱧ ᱚᱱᱠᱟ ᱨᱮᱜᱮ ᱦᱮᱡ ᱮᱱᱟᱹᱧ᱾ ᱟᱨ ᱜᱟᱹᱰᱤ ᱨᱮᱢᱟ ᱦᱮᱡ ᱛᱟᱦᱮᱸ ᱞᱮᱱᱟ ᱟᱨ ᱚᱠᱚᱭ ᱢᱟ ᱧᱮᱞᱟ ᱠᱚ᱾ ᱛᱚ ᱨᱩᱣᱟᱹᱲ ᱢᱟ ᱨᱩᱣᱟᱹᱲ ᱦᱩᱭᱱᱟᱞᱮ ᱱᱟᱦᱟᱜ, ᱧᱮᱞ ᱠᱮᱜᱼᱟ ᱯᱮ ᱪᱮᱠᱟ ᱠᱟᱴᱟ ᱠᱮᱜᱼᱟ ᱞᱮ ᱛᱮᱦᱮᱧᱟᱜ ᱫᱤᱱ᱾ ᱛᱮᱦᱮᱧ ᱫᱚ ᱪᱷᱩᱛ ᱯᱷᱮᱲᱟ ᱛᱟᱦᱮᱸ ᱞᱮᱱᱟ, ᱟᱨ ᱮᱠᱷᱚᱱᱳ ᱮᱠᱩᱥᱤᱭᱟ ᱡᱮᱴᱟ ᱦᱚᱭ ᱨᱩᱣᱟᱹᱲ ᱮᱠᱷᱚᱱᱳ ᱵᱟᱠᱤ ᱢᱮᱱᱟᱜ ᱜᱮᱭᱟ ᱱᱟᱦᱟᱜ᱾ ᱟᱨ ᱱᱮᱠᱥᱴ ᱦᱚᱭ ᱨᱩᱣᱟᱹᱲ ᱨᱮᱦᱚᱸ ᱥᱮᱱᱚᱜ ᱟᱞᱮ ᱱᱟᱦᱟᱜ, ᱡᱚᱠᱷᱚᱱ ᱥᱮᱱᱚᱜ ᱟᱞᱮ ᱚᱱᱟ ᱠᱚ ᱫᱮᱠᱷᱟ ᱯᱮᱭᱟᱞᱮ ᱱᱟᱦᱟᱜ᱾ ᱟᱨ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱮᱫᱟ ᱞᱤᱧ ᱱᱟᱦᱟᱜ᱾ ᱦᱳᱭ, ᱩᱱᱤᱭᱟᱜ ᱫᱟᱲᱮ ᱵᱟᱹᱪᱩᱜ ᱛᱟᱭᱟ, ᱩᱱᱤ ᱨᱮᱥᱴ ᱦᱚᱸ ᱵᱟᱭ ᱦᱟᱛᱟᱣ ᱟᱠᱟᱫ, ᱡᱤᱨᱟᱹ ᱴᱳᱴᱟᱞᱤ ᱵᱟᱭ ᱡᱤᱨᱟᱹ ᱟᱠᱟᱱᱟ᱾ ᱪᱟᱞᱟᱣ ᱥᱟᱶᱛᱮ ᱨᱮᱜᱮ ᱦᱟᱹᱱᱤ ᱱᱟᱹᱭ ᱪᱮᱫ ᱠᱚᱪᱚᱝ ᱠᱟᱹᱢᱤ ᱦᱚᱪᱚᱭᱮ ᱠᱟᱱᱟ ᱠᱚ, ᱠᱟᱹᱢᱤ ᱫᱚ ᱵᱟᱝᱟ, ᱢᱟᱱᱮ ᱨᱤᱪᱩᱣᱟᱞ ᱠᱟᱹᱢᱤ ᱪᱮᱫ ᱠᱚ ᱦᱳᱭ, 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 ᱦᱳᱭ᱾ ᱛᱚ ᱚᱱᱟ ᱠᱚᱜᱮ ᱛᱟᱦᱮᱸ ᱞᱮᱱᱟ, ᱛᱚ ᱩᱱᱤ ᱡᱤᱨᱟᱹ ᱵᱟᱭ ᱡᱤᱨᱟᱹ ᱟᱠᱟᱱᱟᱭ᱾ ᱛᱚ ᱩᱱᱤ ᱫᱚ ᱠᱟᱹᱴᱤᱡ ᱱᱤᱛᱚᱜ ᱱᱟᱦᱟᱜ ᱡᱤᱨᱟᱹᱜ ᱟᱭ᱾ ᱦᱳᱭ᱾ ᱟᱨ ᱜᱤᱫᱽᱨᱟᱹ ᱦᱚᱸ ᱱᱤᱛᱚᱜ ᱡᱟᱹᱯᱤᱫ, ᱩᱱᱤ ᱡᱟᱹᱯᱤᱫ ᱡᱟᱹᱯᱤᱫ ᱨᱮᱜᱮ ᱡᱟᱹᱦᱩ ᱟᱹᱰᱤ ᱵᱟᱭ ᱦᱟᱨᱠᱮᱛ ᱟᱠᱟᱫ ᱞᱤᱧᱟᱭ᱾ ᱦᱳᱭ᱾ ᱵᱟᱠᱷᱟᱱ ᱟᱹᱞᱤᱧ ᱵᱚᱛᱚᱨᱚᱜ ᱠᱟᱱ ᱛᱟᱦᱮᱱ ᱞᱤᱧ, ᱦᱚᱨ ᱨᱮ ᱚᱠᱟᱨᱮ ᱚᱱᱟ ᱛᱟᱞᱟ ᱦᱚᱨ ᱨᱮ ᱱᱟᱦᱟᱜ ᱨᱟᱜ ᱞᱮᱠᱷᱟᱱ ᱱᱟᱦᱟᱜ ᱪᱮᱫ ᱪᱤᱠᱟᱹᱭᱟᱞᱤᱧ ᱱᱟᱦᱟᱜ? ᱩᱱᱤ ᱟᱹᱰᱤ ᱪᱚᱨᱚᱠ ᱡᱟᱹᱯᱤᱫ ᱡᱟᱹᱯᱤᱫ ᱛᱮᱜᱮ ᱪᱟᱞᱟᱣᱮᱱᱟ, ᱡᱟᱹᱯᱤᱫ ᱡᱟᱹᱯᱤᱫ ᱛᱮᱜᱮ ᱦᱮᱡ ᱮᱱᱟ᱾ ᱢᱟᱱᱮ ᱮᱠᱷᱚᱱᱳ ᱯᱚᱨᱡᱚᱱᱛᱚ ᱚᱲᱟᱜ ᱜᱮ ᱵᱟᱭ ᱧᱮᱞ ᱞᱮᱫᱟ᱾ ᱧᱮᱞᱟᱭ, ᱧᱮᱞᱟᱭ, ᱩᱱᱤ ᱦᱚᱸ ᱧᱮᱞᱟᱭ ᱱᱟᱦᱟᱜ, ᱟᱡᱟᱜ ᱜᱮ ᱚᱲᱟᱜ ᱠᱟᱱ ᱛᱟᱭᱟ᱾ ᱛᱚ ᱢᱟ ᱛᱚᱵᱮ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ᱾ ᱟᱨ ᱡᱩᱫᱤ ᱠᱩᱥᱤ ᱠᱟᱱᱟ ᱯᱮ ᱱᱚᱣᱟ ᱵᱷᱤᱰᱤᱭᱳ, ᱛᱚ ᱞᱟᱭᱤᱠ, ᱠᱚᱢᱮᱱᱴ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱱᱚᱝᱠᱟ ᱜᱮ ᱟᱯᱮᱭᱟᱜ ᱫᱩᱞᱟᱹᱲ ᱮᱢ ᱛᱟᱵᱚᱱ ᱯᱮ᱾ ᱠᱩᱥᱤ ᱞᱮᱱᱠᱷᱟᱱ ᱱᱤᱦᱟᱹᱛ ᱥᱟᱵᱥᱠᱨᱟᱭᱤᱵ ᱛᱟᱵᱚᱱ ᱯᱮ᱾ ᱟᱨ ᱡᱮᱛᱮ ᱥᱟᱵᱥᱠᱨᱟᱭᱤᱵ ᱟᱠᱟᱫ ᱯᱮ, ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱯᱮ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱴᱟᱴᱟ᱾